ᱮᱠᱴᱩ ᱱᱚᱣᱟ ᱡᱟᱭᱜᱟ ᱨᱮ ᱱᱟᱥᱮᱱᱟᱜ ᱮᱴᱠᱮᱴᱚᱬᱮ ᱦᱩᱭᱩᱜ ᱠᱟᱱᱟ᱾ ᱮᱴᱠᱮᱴᱚᱬᱮ ᱫᱚ ᱨᱟᱠᱟᱵ ᱮᱫᱟ ᱠᱚ ᱮᱴᱟᱜ ᱦᱚᱲ, ᱢᱟᱱᱮ ᱴᱷᱮᱡ ᱟᱹᱛᱩ ᱫᱤᱥᱚᱢ ᱠᱟᱱ ᱛᱟᱞᱮᱭᱟ, ᱚᱸᱰᱮᱱᱟᱜ ᱞᱮ ᱦᱮᱡ ᱟᱠᱟᱱᱟ᱾ ᱡᱷᱟᱢᱮᱞᱟ ᱫᱚ ᱱᱚᱣᱟ ᱠᱟᱨᱚᱱ ᱛᱮ ᱦᱩᱭᱩᱜ ᱠᱟᱱᱟ ᱡᱮ ᱟᱞᱮ ᱯᱟᱥᱮ ᱨᱮ ᱢᱟᱱᱮ ᱞᱟᱹᱴᱩᱭᱤᱡ ᱛᱟᱠᱚ ᱠᱚ ᱚᱲᱟᱜ ᱟᱠᱟᱫᱟ, ᱮᱱᱠᱷᱟᱱ ᱡᱚᱠᱷᱚᱱ ᱠᱚ ᱚᱲᱟᱜ ᱮᱫᱟ, ᱡᱟᱭᱜᱟ ᱱᱟᱥᱮ ᱦᱚᱸ ᱵᱟᱝ ᱠᱚ ᱫᱚᱦᱚ ᱟᱠᱟᱫᱟ᱾ ᱟᱨ ᱡᱟᱭᱜᱟ ᱵᱟᱝ ᱠᱚ ᱫᱚᱦᱚ ᱟᱠᱟᱫᱟ᱾ ᱟᱨ ᱛᱟᱨᱯᱚᱨᱮ ᱦᱩᱭᱩᱜ ᱠᱟᱱᱟ, ᱢᱟᱱᱮ ᱩᱱᱠᱩᱣᱟᱜ ᱫᱚ ᱞᱟᱦᱟ ᱛᱮᱫᱚ ᱴᱟᱹᱞᱤ ᱞᱟᱜᱟᱣ ᱛᱟᱦᱮᱸ ᱠᱟᱱᱟ, ᱴᱟᱹᱞᱤ ᱫᱟᱜ ᱦᱚᱸ ᱤᱧᱟᱹᱜ ᱡᱟᱭᱜᱟ ᱨᱮᱜᱮ ᱡᱚᱨᱚᱜ ᱠᱟᱱ ᱛᱟᱦᱮᱱᱟ, ᱮᱢᱚᱱ ᱠᱤ ᱤᱧᱟᱹᱜ ᱱᱚᱝᱠᱟ ᱛᱟᱭᱚᱢ ᱥᱮᱫ ᱫᱮᱣᱟᱞ ᱨᱮ ᱡᱚᱨᱚᱜ ᱠᱟᱱ ᱛᱟᱦᱮᱱᱟ᱾ ᱟᱨ ᱱᱤᱛᱚᱜ ᱢᱟ ᱮᱰᱵᱷᱟᱥᱴᱟᱨ ᱠᱚ ᱞᱟᱜᱟᱣ ᱠᱮᱫᱟ, ᱛᱚ ᱮᱰᱵᱷᱟᱥᱴᱟᱨ ᱨᱮᱭᱟᱜ ᱫᱟᱜ ᱢᱟᱛᱚ ᱡᱳᱨ ᱠᱚᱫᱚᱢ ᱛᱮ ᱡᱩᱫᱤ ᱫᱟᱜᱟᱭ, ᱛᱚ ᱟᱨᱚ ᱥᱟᱺᱜᱤᱧ ᱥᱮᱫ ᱜᱮ ᱫᱟᱜ ᱪᱟᱯᱟᱫᱚᱜᱼᱟ, ᱢᱟᱱᱮ ᱯᱩᱨᱟᱹ ᱮᱠᱫᱚᱢ ᱟᱞᱮᱭᱟᱜ ᱫᱮᱣᱟᱞ ᱨᱮ ᱫᱟᱜ ᱪᱟᱯᱟᱫᱚᱜᱼᱟ᱾ ᱟᱨ ᱡᱚᱠᱷᱚᱱ ᱴᱷᱚᱯ ᱴᱷᱚᱯ ᱫᱟᱜ ᱡᱚᱨᱚᱜᱼᱟ, ᱛᱚᱠᱷᱚᱱ ᱢᱟᱛᱚ ᱦᱟᱸᱜ ᱟᱞᱮᱭᱟᱜ ᱡᱟᱭᱜᱟ ᱨᱮᱜᱮ ᱫᱟᱜ ᱡᱚᱨᱚᱜ ᱠᱟᱱ᱾ ᱮᱱᱠᱷᱟᱱ ᱱᱚᱰᱮ ᱜᱮ ᱞᱟᱹᱭ ᱛᱟᱵᱚᱱ ᱯᱮ, ᱦᱮᱸ, ᱠᱤᱪᱷᱩ ᱠᱤᱪᱷᱩ ᱫᱚ ᱡᱟᱭᱜᱟ ᱟᱲᱟᱜ ᱜᱮ ᱦᱩᱭᱩᱜᱼᱟ᱾ ᱤᱧ ᱡᱮᱢᱚᱱ, ᱦᱮᱸ, 2 ᱯᱷᱩᱴ ᱡᱟᱭᱜᱟ ᱟᱲᱟᱜ ᱢᱮᱱᱟᱜ ᱛᱤᱧᱟᱹ, ᱟᱡ ᱡᱩᱫᱤ 2 ᱯᱷᱩᱴ ᱡᱟᱭᱜᱟᱭ ᱟᱲᱟᱜ ᱠᱮᱭᱟ, ᱛᱟᱦᱚᱞᱮ ᱟᱭᱟᱜ ᱡᱟᱭᱜᱟ ᱨᱮᱜᱮ ᱫᱟᱜ ᱫᱚ ᱡᱚᱨᱚ ᱠᱚᱜᱼᱟ᱾